ᱡᱚᱦᱟᱨ ᱜᱮ ᱡᱚᱛᱚ ᱠᱚ, ᱟᱨ ᱛᱮᱦᱮᱧ ᱠᱟᱱᱟ ᱵᱷᱮᱞᱮᱱᱴᱟᱭᱤᱱᱥ ᱰᱮ᱾ ᱟᱨ ᱧᱮᱞ ᱯᱮ ᱟᱭᱳ ᱛᱤᱠᱤᱱᱟᱜ ᱵᱷᱮᱞᱮᱱᱴᱟᱭᱤᱱᱥ ᱰᱮ ᱪᱮᱫ ᱞᱮᱠᱟ ᱢᱟᱱᱟᱣᱮᱫᱼᱟ ᱞᱮ᱾ ᱟᱨ ᱡᱟᱦᱟᱸᱭ ᱚᱯᱷᱮᱱᱰ ᱥᱟᱱᱟᱭᱮ ᱠᱟᱱᱟ ᱛᱚ ᱚᱯᱷᱮᱱᱰ ᱫᱟᱲᱮᱭᱟᱜᱼᱟ ᱯᱮ᱾ Happy Valentine's Day. ᱦᱮᱸ, ᱮᱠᱴᱩ ᱚᱱᱟ ᱜᱮ, ᱚᱱᱟ ᱛᱮ᱾ Happy Valentine Day. Happy Valentine Day. Happy Valentine Day. Congratulations. Oh my God. ᱟᱢ ᱦᱚᱸ ᱢᱮ᱾ ᱵᱚᱞᱚ, ᱵᱚᱞᱚ᱾ Happy Valentine Day. Thank you. Thank you, Lucky. ᱟᱨ ᱱᱩᱭ ᱜᱤᱫᱽᱨᱟᱹ ᱦᱚᱯᱚᱱ ᱧᱮᱞᱮ ᱯᱮ, ᱛᱤᱱᱟᱹᱜ ᱠᱤᱭᱩᱴ ᱜᱮᱭᱟᱭ ᱥᱮ᱾ ᱤᱧ ᱫᱚ ᱟᱹᱰᱤ ᱥᱚᱠᱛᱚ ᱠᱤᱭᱩᱴ ᱜᱤᱧ ᱧᱮᱞᱮᱭᱟ᱾ ᱮᱠ ᱛᱚ ᱦᱚᱯᱚᱱ ᱦᱚᱯᱚᱱ ᱜᱮᱭᱟᱭ, ᱨᱚᱲ ᱦᱚᱸ ᱟᱹᱣᱨᱤ ᱪᱮᱫᱟᱭ, ᱟᱨ ᱛᱤᱱᱟᱹᱜ ᱯᱮᱴᱩ ᱜᱮᱭᱟ᱾ ᱢᱟᱱᱮ ᱱᱩᱭ ᱫᱚ ᱡᱚᱛᱚᱣᱟᱜ ᱡᱚᱢ ᱠᱟᱭ ᱥᱮ, ᱚᱱᱟ ᱪᱤᱠᱟᱹ ᱱᱤᱱᱟᱹᱜ ᱦᱮᱞᱫᱤ ᱜᱮᱭᱟ᱾ ᱟᱨ ᱟᱡ ᱟᱭᱳ ᱵᱟᱵᱟ ᱥᱮ ᱠᱟᱹᱢᱤ ᱠᱤᱱ ᱵᱟᱹᱜᱤᱭᱟ ᱛᱚ ᱯᱩᱨᱟᱹ ᱜᱚᱴᱟ ᱫᱟᱬᱟ ᱵᱟᱲᱟᱭᱟ ᱟᱡ ᱮᱠᱞᱟ ᱜᱮ᱾ ᱱᱤᱝᱠᱟ ᱢᱮ, ᱱᱤᱝᱠᱟ ᱢᱮ᱾ ᱱᱤᱝᱠᱟ᱾ ᱱᱤᱝᱠᱟ, ᱱᱤᱝᱠᱟ ᱭᱟ, ᱱᱤᱝᱠᱟ᱾ ᱱᱤᱝᱠᱟ, ᱱᱤᱝᱠᱟ᱾ ᱦᱮᱸ, ᱦᱮᱸ᱾ ᱱᱤᱭᱟᱹ ᱱᱤᱝᱠᱟ ᱢᱮ᱾ ᱱᱤᱭᱟᱹ ᱦᱚᱸ᱾ ᱦᱮᱸ, ᱵᱟᱰᱤ᱾ ᱵᱟᱰᱤ ᱢᱮᱱ ᱢᱮ᱾ ᱴᱩᱵᱩ, ᱴᱩᱵᱩ, ᱪᱮᱫ ᱡᱚᱢ ᱟᱠᱟᱫ ᱟᱢ? ᱦᱮᱸ? ᱞᱟᱹᱭ ᱢᱮᱥᱮ, ᱪᱮᱫ ᱡᱚᱢ ᱟᱠᱟᱫ ᱟᱢ? ᱞᱟᱹᱭ ᱢᱮ᱾ ᱵᱟᱠᱷᱟᱱ ᱵᱟᱹᱧ ᱮᱢᱟᱢᱟ᱾ ᱞᱟᱹᱭ ᱢᱮ᱾ बात ही नहीं करता है, बात ही नहीं करता है। चलो घूमो ऐसे ऐसे। अरे घूमो तो। नहीं, घूमो, घूमो। ᱵᱟᱹᱧ ᱮᱢᱟᱢᱟ ᱠᱷᱟᱱ ᱡᱚᱢ᱾ ᱟᱨᱮ, ᱚᱱᱮ ᱚᱱᱠᱟ, ᱟᱫᱚ ᱟᱲᱟᱜ ᱜᱤᱰᱤᱜᱼᱟ᱾ ᱪᱮᱫ? ᱩᱱᱤ ᱚᱠᱚᱭ ᱠᱟᱱᱟᱭ ᱤᱱᱤ? ᱤᱱᱤ ᱚᱠᱚᱭ ᱠᱟᱱᱟᱭ? ᱤᱱᱤ ᱵᱟᱹᱵᱩ? ᱵᱟᱹᱵᱩ᱾ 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 ᱵᱟᱹᱵᱩ ᱠᱟᱱᱟᱭ? ᱵᱟᱹᱵᱩ᱾ ᱟᱢ ᱵᱟᱹᱵᱩ? ᱵᱟᱹᱵᱩ᱾ ᱵᱟᱹᱵᱩ᱾ ᱛᱚ ᱵᱟᱲᱟᱭ ᱯᱮ, ᱟᱞᱮ ᱟᱹᱛᱩ ᱨᱮ ᱪᱮᱫ ᱥᱯᱳᱨᱴ ᱮᱜᱼᱟ ᱠᱚ, ᱮᱱᱠᱷᱟᱱ ᱚᱱᱟ ᱞᱟᱹᱜᱤᱫ ᱥᱮ ᱢᱟ ᱟᱨ ᱵᱟᱵᱟ ᱛᱟᱹᱠᱤᱱ ᱫᱚ ᱥᱯᱳᱨᱴ ᱧᱮᱞ ᱪᱟᱞᱟᱣ ᱠᱟᱱᱟ ᱠᱤᱱ, ᱢᱟᱱᱮ ᱫᱤᱥᱚᱢ ᱪᱟᱞᱟᱣ ᱠᱟᱱᱟ ᱠᱤᱱ, ᱟᱨ ᱟᱞᱮ ᱥᱩᱢᱩᱝ ᱚᱲᱟᱜ ᱨᱮ ᱦᱮᱱᱟᱜ ᱞᱮᱭᱟ᱾ ᱛᱚ ᱥᱮᱛᱟᱜ ᱥᱮᱛᱟᱜ ᱪᱮᱫ ᱴᱨᱟᱡᱮᱰᱤ ᱦᱩᱭᱱᱟ, ᱚᱸᱰᱮ ᱫᱚ ᱯᱟᱭᱤᱯ, ᱢᱚᱛᱞᱚᱵ ᱚᱱᱟ ᱡᱟᱦᱟᱸ ᱴᱟᱝᱠᱤ ᱨᱮᱭᱟᱜ ᱫᱟᱜ ᱦᱤᱡᱩᱜᱼᱟ ᱪᱮ, ᱚᱱᱟ ᱯᱟᱭᱤᱯ ᱦᱟᱯᱮ ᱫᱮᱠᱷᱟᱣ ᱟᱯᱮ ᱠᱟᱹᱱᱟᱹᱧ᱾ ᱱᱚᱰᱮ ᱧᱮᱞᱮᱫ ᱯᱮ, ᱚᱱᱟ ᱯᱟᱭᱤᱯ ᱟᱨ ᱱᱤᱭᱟᱹ ᱯᱟᱭᱤᱯ ᱡᱟᱦᱟᱸ ᱠᱟᱱᱟ ᱥᱮ, ᱚᱸᱰᱮ ᱞᱟᱜᱟᱣ ᱞᱮᱱᱟ ᱛᱟᱦᱮᱸᱫ, ᱚᱱᱟ ᱚᱪᱚᱜ ᱮᱱᱟ᱾ ᱚᱱᱟ ᱚᱪᱚᱜ ᱮᱱ ᱠᱷᱟᱱ ᱫᱚ ᱯᱩᱨᱟᱹ ᱱᱚᱰᱮ ᱠᱷᱚᱱ ᱫᱟᱜ ᱡᱚᱨᱚᱜ ᱠᱟᱱᱟ᱾ ᱮᱱᱠᱷᱟᱱ ᱱᱚᱣᱟ ᱯᱷᱤᱠᱥ ᱞᱟᱹᱜᱤᱫ ᱚᱠᱚᱭ ᱦᱚᱲ ᱦᱚᱸ ᱵᱟᱹᱱᱩᱜ ᱠᱚᱣᱟ, ᱚᱱᱟ ᱪᱤᱠᱟᱹ ᱯᱩᱨᱟᱹ ᱴᱟᱝᱠᱤ ᱨᱮᱭᱟᱜ ᱫᱟᱜ ᱵᱚᱱᱫ ᱟᱠᱟᱫ ᱞᱮ᱾ ᱱᱚᱰᱮ ᱮᱱᱠᱷᱟᱱ ᱫᱚ ᱴᱟᱝᱠᱤ ᱨᱮ ᱫᱟᱜ ᱵᱚᱱᱫ ᱟᱠᱟᱱ ᱞᱮ ᱪᱮ, ᱮᱱᱠᱷᱟᱱ ᱱᱤᱛᱚᱝ ᱱᱟᱦᱤ ᱠᱤᱪᱮᱱ ᱨᱮ ᱫᱟᱜ ᱦᱤᱡᱩᱜ ᱠᱟᱱᱟ, ᱱᱟᱦᱤ ᱵᱟᱛᱷᱨᱩᱢ ᱨᱮ ᱦᱤᱡᱩᱜ ᱠᱟᱱᱟ, ᱱᱟᱦᱤ ᱣᱟᱥᱨᱩᱢ ᱨᱮ ᱦᱤᱡᱩᱜ ᱠᱟᱱᱟ, ᱚᱠᱟᱨᱮ ᱫᱟᱜ ᱵᱟᱭ ᱦᱤᱡᱩᱜ ᱠᱟᱱᱟ᱾ ᱮᱱᱠᱷᱟᱱ ᱡᱟᱦᱟᱸ ᱱᱚᱣᱟ ᱥᱚᱨᱠᱟᱨ ᱫᱟᱜ ᱦᱤᱡᱩᱜ ᱠᱟᱱᱟ ᱪᱮ, ᱚᱱᱟᱜᱮ ᱟᱛᱟᱝ ᱟᱠᱟᱫ ᱟᱹᱧ᱾ ᱟᱨ ᱧᱩ ᱫᱟᱜ ᱦᱚᱸ ᱚᱱᱟᱜᱮ, ᱠᱤᱭᱩᱸᱠᱤ ᱯᱷᱤᱞᱴᱟᱨ ᱨᱮ ᱡᱟᱦᱟᱸ ᱛᱤᱱᱟᱹᱜ ᱫᱟᱜ ᱛᱟᱦᱮᱱᱟ, ᱛᱟᱦᱮᱸ ᱞᱮᱱᱟ, ᱟᱨ ᱱᱤᱛᱚᱝ ᱢᱟ ᱫᱟᱜ ᱦᱚᱸ ᱵᱟᱭ ᱯᱷᱤᱞᱴᱟᱨᱚᱜᱼᱟ᱾ ᱪᱤᱠᱟᱹᱛᱮ ᱠᱤ ᱟᱞᱮ ᱪᱮᱛᱟᱱ ᱨᱮᱜᱮ ᱵᱚᱱᱫ ᱟᱠᱟᱫ ᱞᱮ, ᱯᱩᱨᱟᱹ ᱢᱮᱱᱟᱜ ᱜᱮ ᱵᱚᱱᱫ ᱟᱠᱟᱫ ᱞᱮ᱾ ᱮᱱᱠᱷᱟᱱ ᱚᱱᱟ ᱫᱟᱜ ᱠᱚ ᱯᱮᱨᱮᱡᱮᱜᱼᱟᱹᱧ ᱱᱤᱛᱚᱝ, ᱟᱨ ᱱᱤᱛᱚᱝ ᱜᱮ ᱩᱢ ᱜᱚᱫᱚᱜ ᱟᱹᱧ ᱟᱨ ᱤᱭᱟᱹ ᱜᱚᱫᱚᱜ ᱟᱹᱧ, ᱞᱩᱜᱽᱲᱤ ᱠᱚ ᱥᱟᱯᱷᱟ ᱜᱚᱫᱟᱹᱧ, ᱪᱤᱠᱟᱹᱛᱮ ᱠᱤ ᱯᱷᱤᱨ ᱫᱟᱜ ᱱᱟᱦᱟᱜ ᱡᱟᱦᱟᱸ ᱦᱮᱱᱟᱜᱼᱟ, ᱱᱚᱜᱼᱚᱭ ᱧᱮᱞᱮᱫ ᱯᱮ, ᱱᱤᱱᱟᱹᱜ ᱫᱟᱜ ᱥᱩᱢᱩᱝ ᱜᱮᱞᱮ ᱤᱭᱩᱡᱮᱜᱼᱟ᱾ ᱱᱚᱜᱼᱚᱭ ᱛᱟᱨᱟ, ᱚᱱᱟ ᱵᱟᱹᱞᱴᱤᱱ ᱠᱚᱨᱮ ᱦᱮᱱᱟᱜᱼᱟ, ᱚᱱᱟ ᱰᱟᱹᱵᱩ ᱠᱚᱨᱮ ᱦᱮᱱᱟᱜᱼᱟ, ᱟᱨ ᱚᱱᱟ ᱴᱟᱵ ᱨᱮ ᱦᱮᱱᱟᱜᱼᱟ, ᱤᱱᱟᱹᱜ ᱫᱟᱜ ᱜᱮ ᱤᱭᱩᱡᱽ ᱟᱞᱮ᱾ ᱛᱚ ᱡᱟᱦᱟᱸᱭ ᱠᱷᱚᱱᱟᱜ ᱵᱟᱛᱷᱨᱩᱢ ᱠᱚ ᱪᱟᱞᱟᱜ ᱥᱟᱱᱟ ᱠᱚᱣᱟ ᱪᱮ, ᱚᱱᱟ ᱛᱮᱜᱮ ᱱᱟᱦᱟᱜ ᱤᱫᱤ ᱦᱩᱭᱟ᱾ ᱚᱱᱟ ᱪᱤᱠᱟᱹ ᱡᱚᱵ ᱛᱚᱠ ᱫᱟᱜ ᱦᱤᱡᱩᱜ ᱠᱟᱱᱟ, ᱤᱧ ᱥᱚᱸᱜᱮ ᱥᱚᱸᱜᱮ ᱩᱢ ᱜᱚᱫᱚᱜ ᱟᱹᱧ ᱟᱨ ᱞᱩᱜᱽᱲᱤ ᱠᱚ ᱥᱟᱯᱷᱟ ᱜᱚᱫᱟᱹᱧ ᱟᱨ ᱩᱛᱩ ᱠᱚ ᱜᱮᱫ ᱟᱠᱟᱧ, ᱚᱱᱟ ᱠᱚᱧ ᱟᱹᱨᱩᱵ ᱵᱟᱲᱟ ᱜᱚᱫᱟ᱾ ᱛᱚ ᱤᱧ ᱫᱚ ᱩᱢ ᱦᱩᱭᱱᱟᱹᱧ, ᱱᱚᱜᱼᱚᱭ ᱛᱟᱨᱟ ᱱᱚᱝᱠᱟ ᱜᱮ ᱥᱩᱫ ᱟᱠᱟᱫᱟᱹᱧ᱾ ᱟᱨ ᱵᱟᱹᱵᱩᱣᱟᱜ ᱛᱮᱦᱮᱧ ᱮᱠᱡᱟᱢ, ᱟᱨ ᱟᱡ ᱵᱚᱸᱜᱟ ᱯᱤᱸᱰᱟᱹ ᱨᱮ ᱡᱚᱦᱟᱨ ᱦᱚᱴᱚ ᱠᱟᱜ ᱠᱟᱱᱟᱭ᱾ ᱟᱞᱮ ᱦᱚᱸ ᱡᱚᱦᱟᱨ ᱛᱟᱨᱟᱭ ᱟᱞᱮ ᱢᱮ᱾ ᱟᱞᱮ ᱦᱚᱸ ᱡᱚᱦᱟᱨ ᱛᱟᱨᱟ ᱟᱞᱮ ᱢᱮ᱾ आज समय मौजूद नहीं है। ये लो, ये लो। हाँ, अच्छा से लिखना एग्जाम, ठीक है? ᱪᱮᱫ ᱮᱠᱡᱟᱢ ᱛᱟᱢ? ᱮᱠᱟᱣᱩᱱᱴᱥ᱾ ᱴᱷᱤᱠ ᱜᱮᱭᱟ, ᱵᱮᱥ ᱛᱮ ᱚᱞ ᱢᱮ᱾ ᱟᱨ ᱵᱟᱹᱵᱩ ᱥᱢᱟᱨᱴ ᱜᱮ ᱧᱮᱞᱚᱜ ᱠᱟᱱᱟᱭ ᱪᱮ? ᱱᱚᱣᱟ ᱥᱠᱩᱞ ᱵᱟᱝ, ᱠᱚᱞᱮᱡᱽ ᱤᱭᱩᱱᱤᱯᱷᱚᱨᱢ ᱛᱮ᱾ ᱢᱟᱹᱭᱟᱹ, ᱫᱟᱫᱟ ᱪᱟᱞᱟᱜ ᱠᱟᱱᱟᱭ, ᱚᱞ ᱫᱟ ᱵᱮᱥᱴ ᱢᱮᱛᱟᱭ ᱢᱮ᱾ ᱢᱮᱱ ᱢᱮ᱾ ᱛᱮᱦᱮᱧ ᱫᱚ ᱵᱟᱞᱮ ᱤᱫᱤ ᱦᱚᱴᱚ ᱠᱟᱭ ᱠᱟᱱᱟ, ᱛᱮᱦᱮᱧ ᱫᱚ ᱟᱡ ᱛᱮᱜᱮ ᱪᱟᱞᱟᱜᱼᱟᱭ᱾ ᱢᱟᱥᱮ ᱛᱮᱦᱮᱧ ᱫᱚ ᱛᱷᱟᱨᱰ ᱮᱠᱡᱟᱢ ᱠᱟᱱᱟ ᱛᱟᱭ, ᱮᱱᱟ ᱠᱷᱚᱱ ᱢᱟᱲᱟᱝ ᱫᱚ ᱤᱠᱳᱱᱚᱢᱤᱠᱥ ᱮᱠᱡᱟᱢ ᱛᱟᱭ ᱦᱩᱭᱱᱟ, ᱩᱱᱟᱹᱜ ᱫᱚ ᱵᱟᱹᱧ ᱵᱷᱤᱰᱤᱭᱳ ᱞᱟᱜᱼᱟ᱾ ᱪᱮᱫ ᱛᱮᱢ ᱪᱟᱞᱟᱜ ᱠᱟᱱᱟ, ᱵᱟᱭᱤᱠ ᱪᱮ ᱥᱠᱩᱴᱤ ᱛᱮ? ᱵᱟᱭ ᱨᱚᱲ ᱠᱟᱱᱟ᱾ ᱴᱷᱤᱠ ᱜᱮᱭᱟ, ᱥᱠᱩᱴᱤ ᱛᱮ ᱪᱟᱞᱟᱜ ᱢᱮ᱾ ᱫᱟᱜ ᱨᱮᱭᱟᱜ ᱫᱚ ᱡᱚᱛᱚ ᱜᱮ ᱞᱟᱹᱠᱛᱤ᱾ ᱱᱩᱭ ᱛᱟᱨᱟ ᱧᱮᱞᱮ ᱯᱮ, ᱱᱟᱨᱩᱴᱳ ᱧᱩᱧᱩ ᱠᱟᱱᱟᱭ ᱫᱟᱜ ᱰᱮᱠᱪᱤ ᱠᱷᱚᱡ᱾ ᱱᱤᱛᱚᱝ ᱥᱤᱛᱩᱝ ᱫᱤᱱ ᱥᱮᱴᱮᱨᱚᱜ ᱠᱟᱱᱟ, ᱟᱯᱮ ᱦᱚᱸ ᱫᱟᱜ ᱫᱚᱦᱚ ᱠᱟᱜ ᱯᱮ᱾ ᱱᱩᱠᱩ ᱡᱤᱵᱽ ᱡᱚᱱᱛᱩ ᱠᱚ ᱧᱩᱭᱟᱠᱚ, ᱪᱮᱬᱮ ᱠᱚ ᱧᱩᱭᱟᱠᱚ, ᱦᱳᱭ ᱪᱮ? ᱦᱟᱭ ᱱᱟᱨᱩᱴᱳ᱾ ᱵᱷᱟᱲᱢᱤ ᱫᱚ᱾ ᱤᱧ ᱫᱚ ᱫᱟᱠᱟ ᱠᱚ ᱤᱥᱤᱱ ᱠᱮᱜᱼᱟ ᱟᱨ ᱱᱤᱛᱚᱝ ᱫᱚ ᱤᱧ ᱫᱚ ᱫᱟᱠᱟ ᱡᱚᱡᱚᱢ ᱠᱟᱹᱱᱟᱹᱧ᱾ ᱫᱟᱠᱟ, ᱱᱚᱛᱮ ᱤᱧᱟᱹᱜ ᱨᱟᱭᱛᱟ ᱟᱨ ᱱᱚᱜᱼᱚᱭ ᱚᱢᱞᱮᱴ ᱵᱮᱱᱟᱣ ᱠᱟᱹᱧ, ᱛᱤᱱᱟᱹᱜ ᱪᱮᱦᱨᱟ ᱧᱮᱞᱚᱜ ᱠᱟᱱᱟ᱾ ᱟᱨ ᱱᱚᱜᱼᱚᱭ ᱛᱟᱨᱟ ᱛᱤᱧ ᱩᱛᱩ᱾ ᱪᱮᱫ ᱫᱟᱹᱞ ᱫᱚ ᱵᱟᱹᱧ ᱡᱚᱢᱮᱭᱟ, ᱪᱤᱠᱟᱹ ᱛᱮᱠᱤ ᱱᱚᱣᱟ ᱨᱟᱥᱮ ᱛᱮᱜᱮ ᱱᱟᱜ ᱦᱩᱭᱩᱜ ᱟᱹᱧ ᱤᱧ ᱫᱚ᱾ ᱦᱳᱭ, ᱛᱟᱦᱚᱞᱮ ᱛᱮᱦᱮᱧ ᱫᱟᱠᱟ᱾ ᱤᱧ ᱫᱚ ᱴᱤᱵᱷᱤ ᱧᱮᱞ ᱧᱮᱞ ᱡᱚᱢᱮᱜ ᱟᱹᱧ, ᱱᱟᱯᱛᱚᱞ ᱧᱮᱞᱮᱜ ᱟᱹᱧ᱾